ᱠᱚᱲᱟ ᱠᱚ ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱧ ᱡᱚᱛᱚ ᱜᱮ᱾ ᱨᱟᱵᱟᱝ ᱨᱟᱵᱟᱝ ᱠᱟᱱ ᱜᱮᱭᱟ ᱡᱟᱹᱥᱛᱤ ᱜᱮ, ᱟᱨ ᱚᱱᱟ ᱥᱟᱶᱛᱮ ᱠᱳᱵᱷᱤᱰ ᱠᱚᱦᱚᱸ ᱡᱟᱹᱥᱛᱤ ᱜᱮ ᱯᱨᱚᱵᱞᱮᱢᱚᱜ ᱠᱟᱱᱟ ᱱᱤᱛᱚᱜ ᱦᱚᱲ ᱠᱚᱦᱚᱸ ᱜᱮ᱾ ᱟᱫᱚ ᱟᱯᱮ ᱵᱮᱥ ᱨᱮ ᱛᱟᱦᱮᱱ ᱛᱟᱵᱚᱱ ᱯᱮ᱾ ᱟᱫᱚ ᱛᱮᱦᱮᱧ ᱱᱟᱜ ᱢᱤᱫᱴᱟᱝ ᱟᱵᱚ ᱞᱳᱠᱟᱞ ᱢᱟᱨᱠᱮᱴ ᱱᱟᱦᱟᱜ ᱞᱚᱠᱠᱷᱤ ᱯᱩᱥᱤ ᱯᱟᱥᱴᱟ ᱥᱮᱫ ᱨᱮ ᱠᱚ ᱢᱮᱛᱟᱜ ᱠᱟᱱᱟ ᱱᱟᱦᱟᱜ, ᱚᱱᱛᱮ ᱵᱚ ᱪᱟᱞᱟᱜ ᱠᱟᱱᱟ ᱱᱟᱦᱟᱜ᱾ ᱟᱯᱮ ᱯᱮ ᱧᱮᱞ ᱫᱟᱲᱮᱭᱟᱜᱼᱟ ᱱᱟᱦᱟᱜ ᱪᱮᱫ ᱞᱮᱠᱟ ᱚᱸᱰᱮᱱᱟᱜ ᱦᱟᱴ ᱟᱨ ᱪᱮᱫ ᱠᱚ ᱠᱚ ᱟᱹᱠᱷᱨᱤᱧᱟ ᱪᱮᱫ ᱫᱚ ᱵᱟᱝ, ᱟᱯᱮ ᱯᱮ ᱧᱮᱞ ᱫᱟᱲᱮᱭᱟᱜᱼᱟ᱾ ᱡᱩᱫᱤ ᱟᱯᱮ ᱯᱮ ᱱᱟᱣᱟ ᱯᱮᱲᱟ ᱢᱮᱱᱟᱜ ᱯᱮᱭᱟ ᱯᱮ, ᱱᱤᱦᱟᱹᱛᱤ ᱞᱟᱭᱤᱠ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱚᱱᱠᱟ ᱯᱨᱚᱛᱷᱚᱢ ᱯᱳᱭᱞᱳ ᱨᱮ ᱡᱩᱫᱤ ᱵᱷᱤᱰᱤᱭᱳ ᱧᱮᱞ ᱥᱟᱱᱟᱭᱮᱫ ᱯᱮᱭᱟ ᱯᱮ, ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱵᱟᱡᱟᱣ ᱧᱚᱜ ᱠᱟᱛᱮᱫ ᱟᱫᱚ ᱟᱯᱮ ᱯᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ ᱱᱚᱣᱟ ᱡᱷᱟᱠᱟᱥ ᱵᱞᱚᱜ ᱨᱮ᱾ ᱟᱪᱪᱷᱟ, ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱢᱟ ᱛᱚᱵᱮ ᱱᱚᱣᱟ ᱡᱷᱟᱠᱟᱥ ᱵᱞᱚᱜ ᱵᱚ ᱮᱛᱚᱦᱚᱵᱮᱜᱼᱟ᱾ ᱢᱟ ᱛᱚᱵᱮ ᱡᱚᱦᱟᱨ ᱜᱮ᱾ ᱦᱮᱸ, ᱟᱫᱚ ᱱᱟᱥᱮᱱᱟᱜ ᱯᱮ ᱧᱮᱞ ᱫᱟᱲᱮᱭᱟᱜ ᱛᱟᱵᱚᱱᱟ ᱱᱟᱦᱟᱜ, ᱱᱤᱛᱚᱜ ᱡᱟᱦᱟᱸ ᱱᱚᱰᱮᱧ ᱥᱮᱴᱮᱨ ᱟᱠᱟᱱᱟ᱾ ᱟᱫᱚ ᱟᱯᱮ ᱠᱚᱱᱴᱤᱱᱤᱭᱩ ᱧᱮᱞ ᱛᱟᱵᱚᱱ ᱯᱮ ᱱᱟᱦᱟᱜ, ᱫᱮᱠᱷᱟᱣ ᱟᱯᱮ ᱠᱟᱱᱟ ᱱᱚᱰᱮᱱᱟᱜ ᱯᱷᱩᱴᱮᱡᱽ ᱟᱨ ᱚᱱᱟ ᱥᱟᱶᱛᱮ ᱪᱮᱫ ᱠᱚ ᱢᱮᱱᱟᱜᱼᱟ ᱵᱷᱤᱛᱤᱨ ᱨᱮ, ᱟᱯᱮ ᱯᱮ ᱧᱮᱞ ᱫᱟᱲᱮᱭᱟᱜᱼᱟ᱾ ᱵᱚᱭᱦᱟ ᱠᱚᱯᱮ ᱧᱮᱞᱮᱫᱼᱟ, ᱡᱟᱦᱟᱸ ᱱᱚᱜᱼᱚᱭ ᱵᱚᱞᱚᱱ ᱦᱩᱭᱩᱜ ᱠᱟᱱᱟ ᱱᱚᱜᱼᱚ ᱱᱚᱛᱮ᱾ ᱟᱨ ᱱᱚᱰᱮ ᱯᱮ ᱧᱮᱞᱮᱫᱼᱟ ᱱᱚᱛᱮ ᱨᱮ ᱴᱮᱞᱚᱨ ᱠᱚ, ᱟᱨ ᱚᱱᱟ ᱥᱟᱶᱛᱮ ᱱᱟᱦᱟᱜ ᱱᱚᱛᱮ ᱨᱮ ᱧᱮᱞᱮᱫᱼᱟ ᱯᱮ ᱪᱚᱯᱯᱚᱞ ᱫᱚᱠᱟᱱ ᱠᱚᱠᱚ ᱫᱚᱠᱟᱱ ᱟᱠᱟᱫᱼᱟ ᱟᱹᱰᱤᱜᱟᱱ, ᱢᱟᱱᱮ ᱱᱚᱜᱼᱚ ᱱᱚᱛᱮ ᱨᱮ ᱯᱷᱚᱨᱚᱠ ᱠᱚ, ᱥᱟᱹᱲᱤ ᱠᱚ, ᱟᱨ ᱯᱮᱱᱴ ᱥᱟᱨᱴ ᱠᱚ, ᱞᱩᱝᱜᱤ ᱠᱚ, ᱜᱟᱢᱪᱷᱟ ᱠᱚ ᱡᱚᱛᱚᱣᱟᱜ ᱢᱮᱱᱟᱜᱼᱟ᱾ ᱧᱮᱞ ᱧᱟᱢᱮᱫ ᱛᱟᱵᱚᱱᱟ ᱯᱮ ᱱᱚᱜᱼᱚ ᱱᱚᱝᱠᱟ᱾ ᱱᱚᱛᱮ ᱨᱮ ᱵᱟᱫᱟᱢ ᱠᱚᱠᱚ ᱟᱹᱠᱷᱨᱤᱧᱮᱫᱼᱟ, ᱞᱟᱹᱰᱩ ᱠᱚ, ᱦᱟᱱᱛᱮ ᱨᱮ ᱦᱩᱭᱩᱜ ᱠᱟᱱᱟ ᱟᱵᱚ ᱩᱛᱩ ᱡᱤᱱᱤᱥ ᱠᱚ ᱱᱟᱜ ᱠᱚ ᱟᱹᱠᱷᱨᱤᱧᱮᱫᱼᱟ᱾ ᱟᱨ ᱱᱚᱜᱼᱚ ᱱᱚᱛᱮ ᱨᱮ ᱱᱚᱜᱼᱚᱭ ᱥᱴᱮᱥᱚᱱᱟᱨᱤ ᱮᱠᱮᱱ ᱡᱤᱱᱤᱥ ᱜᱮ ᱢᱮᱱᱟᱜᱼᱟ, ᱯᱮ ᱧᱮᱞ ᱧᱟᱢᱮᱫ ᱛᱟᱵᱚᱱᱟ ᱱᱚᱜᱼᱚ ᱱᱚᱛᱮ ᱨᱮ ᱟᱹᱰᱤᱜᱟᱱ᱾ ᱟᱨ ᱡᱟᱦᱳ ᱮᱱᱛᱮ ᱨᱮᱦᱚᱸ ᱱᱟᱜ ᱪᱮᱫ ᱠᱚᱵᱚ ᱟᱯᱮ ᱯᱮ ᱧᱮᱞ ᱫᱟᱲᱮᱭᱟᱜᱼᱟ ᱱᱟᱦᱟᱜ, ᱧᱮᱞ ᱛᱟᱵᱚᱱ ᱯᱮ ᱱᱚᱝᱠᱟ ᱜᱮ ᱢᱟᱲᱟᱝ ᱥᱮᱱ ᱨᱮ᱾ ᱡᱟᱦᱳ ᱟᱹᱰᱤ ᱵᱮᱥ ᱵᱮᱥᱮ ᱟᱹᱜᱩ ᱟᱠᱟᱫᱼᱟ ᱱᱟᱦᱟᱜ, ᱧᱮᱞ ᱧᱟᱢᱮᱫ ᱛᱟᱵᱚᱱᱟ ᱯᱮ᱾ ᱱᱚᱜᱼᱚ ᱱᱚᱝᱠᱟ ᱪᱟᱹᱞᱩ ᱟᱠᱟᱱᱟ᱾ ᱚᱱᱟ ᱜᱮᱯᱮ ᱧᱮᱞᱮᱫᱼᱟ, ᱟᱹᱰᱤ ᱪᱚᱨᱚᱠ, ᱢᱟᱱᱮ, କେତେ ଭାଇ ଏଇଟା ସବୁ? 30 ଅଛି। ଆଚ୍ଛା, ଆଚ୍ଛା, ଆଚ୍ଛା। ଯାହା ହଉ, କିଛି ୟୁଟ୍ୟୁବ୍ ଚ୍ୟାନେଲ୍ରେ କିଛି କହିବେ? ଝାକାସ ବ୍ଲଗ୍ ବୋଲିକି ଗୋଟେ ଆମର ଚ୍ୟାନେଲ୍ ଅଛି। କ'ଣ? ହଁ, ଝାକାସ ବ୍ଲଗ୍। କ'ଣ କିଛି କହିବେ ଦର୍ଶକମାନଙ୍କୁ? ଏଇଟା କ'ଣ ହାଟ, କ'ଣ ନାଁଟା କ'ଣ ଏଇଟା? ଏଟା ଲକ୍ଷ୍ମୀ ବସି ହାଟ। ଆଚ୍ଛା, ଆଚ୍ଛା, ଆଚ୍ଛା। ଏଇଟା କେବେ କେବେ ହୁଏ? ଏଟା ରବିବାର ଆଉ ବୁଧବାର। ରବିବାର ଆଉ ଗୁରୁବାର? ବୁଧବାର, ବୁଧବାର। ବୁଧବାର ନାଇଁ? ଆଚ୍ଛା, ଆଚ୍ଛା, ଆଚ୍ଛା। ଯାହା ହଉ, ବହୁତ ଜିନିଷ ମୁଁ ଦେଖିପାରୁଛି ଏଠି, ଆପଣମାନେ ଦେଖିପାରୁଥିବେ। ସବୁ ଚୁଡ଼ିରୁ ଆରମ୍ଭ କରିକି କାନଫୁଲ, ଟିକଲି, ସବୁ ଏ ଟୁ ଜେଡ୍ ନାଇଁ? ଆଚ୍ଛା, ଆଚ୍ଛା। ନାଁଟା କହିବେ କ'ଣ ଟିକେ ଆପଣଙ୍କର? ଡକ୍ଟର ଟିସି ମାର୍ଡି। ମାର୍ଡି? ଡକ୍ଟର ଟିସି ମାର୍ଡି। ମାର୍ଡି? ᱛᱚᱵᱮ ᱥᱟᱱᱛᱟᱲ ᱜᱮᱭᱟ ᱵᱚ? ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱜᱚᱢᱠᱮ, ᱛᱚᱵᱮ ᱡᱟᱦᱳ, ᱟᱫᱚ ᱥᱟᱱᱛᱟᱲ ᱩᱯᱨᱩᱢ ᱵᱤᱱ ᱞᱟᱹᱭ ᱠᱮᱜᱼᱟ, ᱚᱱᱟ ᱜᱮᱞᱤᱧ ᱠᱩᱞᱤ ᱡᱚᱜ ᱮᱫ ᱵᱮᱱᱟ᱾ ᱡᱟᱦᱳ, ᱟᱫᱚ ᱟᱹᱰᱤ ᱟᱹᱰᱤ ᱥᱟᱨᱦᱟᱣ᱾ ᱟᱵᱚ ᱱᱚᱣᱟ ᱟᱵᱚ ᱢᱤᱫᱴᱟᱝ ᱟᱹᱞᱤᱧᱟᱜ ᱪᱮᱱᱮᱞ ᱡᱷᱟᱠᱟᱥ ᱵᱞᱚᱜ ᱢᱤᱫᱴᱟᱝ ᱢᱮᱱᱟᱜᱼᱟ᱾ ᱡᱟᱦᱳ, ᱠᱤᱪᱷᱩ ᱵᱟᱨ ᱯᱮ ᱯᱚᱫ ᱵᱤᱱ ᱞᱟᱹᱭ ᱠᱮᱜᱼᱟ, ᱟᱫᱚ ᱮᱠᱪᱩᱭᱮᱞᱤ ᱩᱲᱤᱭᱟᱹ ᱛᱮᱵᱤᱱ ᱞᱟᱹᱭ ᱠᱮᱜᱼᱟ, ᱟᱫᱚ ᱱᱚᱰᱮ ᱢᱟ ᱟᱹᱰᱤ ᱡᱚᱛᱚ ᱩᱲᱤᱭᱟᱹ ᱜᱮ ᱢᱮᱱᱟᱜ ᱛᱮᱵᱤᱱ ᱠᱩᱞᱤᱭᱮᱫ ᱞᱤᱧᱟ ᱥᱮ? ᱦᱳᱭ, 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 ᱟᱪᱪᱷᱟ᱾ ᱟᱪᱪᱷᱟ, ᱴᱷᱤᱠ ᱜᱮᱭᱟ ᱛᱚᱵᱮ, ᱡᱟᱦᱳ ᱠᱤᱪᱷᱩ ᱵᱤᱱ ᱞᱟᱹᱭ ᱵᱟᱲᱟ ᱠᱮᱜᱼᱟ, ᱡᱚᱛᱚᱣᱟᱜ ᱡᱤᱱᱤᱥ ᱵᱤᱱ ᱟᱹᱠᱷᱨᱤᱧᱮᱜᱼᱟ ᱱᱟᱦᱟᱜ ᱡᱟᱦᱳ ᱱᱚᱰᱮ? ᱦᱳᱭ, ᱟᱨ ᱱᱚᱣᱟ ᱨᱟᱱ ᱠᱚᱦᱚᱸ ᱢᱮᱱᱟᱜ ᱜᱮᱭᱟ᱾ ᱟᱪᱪᱷᱟ, ᱟᱪᱪᱷᱟ, ᱨᱟᱱ ᱠᱚ ᱛᱚᱵᱮ ᱟᱹᱠᱷᱨᱤᱧ ᱦᱩᱭᱩᱜ ᱠᱟᱱᱟ? ᱟᱭᱩᱨᱵᱮᱫᱤᱠ ᱨᱟᱱ᱾ ᱟᱪᱪᱷᱟ, ᱟᱪᱪᱷᱟ, ᱟᱪᱪᱷᱟ᱾ ᱟᱫᱚ ᱡᱟᱦᱟᱸ ᱫᱚ ᱠᱳᱨᱳᱱᱟ ᱢᱮᱰᱤᱥᱤᱱ ᱠᱚᱫᱚ ᱢᱮᱱᱟᱜᱼᱟ ᱪᱮ ᱵᱟᱝ? ᱠᱳᱨᱳᱱᱟ ᱢᱮᱰᱤᱥᱤᱱ ᱦᱚᱸ ᱢᱮᱱᱟᱜ ᱜᱮᱭᱟ, ᱠᱳᱨᱳᱱᱟ ᱢᱮᱰᱤᱥᱤᱱ ᱦᱩᱭᱩᱜ ᱠᱟᱱᱟ, ᱛᱷᱚᱱᱰᱟ ᱠᱟᱥᱚ ᱤᱭᱟᱹ ᱠᱚ᱾ ᱟᱪᱪᱷᱟ, ᱟᱪᱪᱷᱟ, ᱦᱮᱸ᱾ ᱢᱮᱱᱟᱜ ᱜᱮᱭᱟ ᱚᱱᱟ ᱠᱚ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ ᱛᱚᱵᱮ᱾ ᱟᱨ ᱴᱷᱤᱠ ᱜᱮᱭᱟ, ᱟᱫᱚ ᱟᱹᱵᱤᱱ ᱡᱟᱦᱟᱸ ᱱᱚᱰᱮ ᱠᱤᱪᱷᱩ ᱨᱟᱱ ᱠᱚᱦᱚᱸ, ᱚᱱᱟ ᱥᱟᱶᱛᱮ ᱱᱚᱣᱟ ᱥᱴᱮᱥᱚᱱᱟᱨᱤ ᱡᱤᱱᱤᱥ ᱠᱚᱦᱚᱸ ᱵᱤᱱ ᱟᱹᱠᱷᱨᱤᱧᱮᱜᱼᱟ᱾ ᱦᱳᱭ᱾ ᱟᱹᱰᱤ ᱟᱹᱰᱤ ᱥᱟᱨᱦᱟᱣ᱾ ᱛᱚᱵᱮ ᱡᱩᱫᱤ ᱚᱠᱚᱭ ᱠᱚ ᱱᱟᱦᱟᱜ ᱡᱩᱫᱤ ᱵᱟᱠᱚ ᱵᱟᱰᱟᱭ ᱠᱟᱜ ᱠᱷᱟᱱ, ᱟᱫᱚ ᱱᱚᱣᱟ ᱤᱭᱩᱴᱩᱵᱽ ᱢᱟᱫᱽᱫᱷᱚᱢ ᱛᱮᱜᱮ ᱟᱹᱵᱤᱱ ᱞᱟᱹᱭ ᱧᱚᱜ ᱟᱠᱚ ᱠᱷᱟᱱ ᱱᱟᱯᱟᱭ ᱧᱚᱜᱚᱜᱼᱟ᱾ ᱱᱤᱦᱟᱹᱛᱤ, ᱱᱤᱦᱟᱹᱛᱤ᱾ ᱦᱳᱭ, ᱦᱳᱭ᱾ ᱡᱟᱦᱳ, ᱛᱚᱵᱮ ᱵᱚᱭᱦᱟ ᱠᱚᱯᱮ ᱧᱮᱞ ᱠᱮᱫ ᱛᱟᱵᱚᱱᱟ, ᱡᱟᱦᱳ ᱟᱵᱚ ᱢᱟᱨᱰᱤ ᱜᱚᱢᱠᱮ ᱛᱟᱹᱠᱤᱱ ᱱᱚᱰᱮ ᱟᱹᱠᱤᱱᱟᱜ ᱧᱩᱛᱩᱢ ᱥᱟᱶᱛᱮ ᱠᱤᱪᱷᱤ ᱜᱟᱱ ᱡᱤᱱᱤᱥ ᱠᱚ ᱟᱨ ᱨᱟᱱ ᱠᱚᱦᱚᱸ ᱢᱮᱱᱟᱜ ᱜᱮᱭᱟ, ᱟᱯᱮ ᱯᱮ ᱧᱮᱞ ᱧᱟᱢ ᱠᱮᱫ ᱛᱟᱵᱚᱱᱟ ᱱᱚᱰᱮ᱾ ᱟᱹᱰᱤ ᱟᱹᱰᱤ ᱥᱟᱨᱦᱟᱣ ᱛᱚᱵᱮ ᱟᱹᱠᱤᱱ ᱦᱚᱸᱵᱚ ᱪᱟᱞ ᱟᱹᱠᱤᱱᱟ᱾ ᱟᱵᱚ ᱱᱚᱣᱟ ᱞᱚᱠᱷᱢᱤ ᱵᱚᱥᱤ ᱫᱟᱢᱯᱟ ᱫᱩᱲᱩᱝ ᱦᱟᱴ ᱠᱚ ᱢᱮᱛᱟᱜᱼᱟ, ᱞᱚᱠᱷᱢᱤ ᱵᱚᱥᱤ ᱫᱟᱢᱯᱟ ᱫᱩᱲᱩᱝ ᱦᱟᱴ ᱱᱚᱣᱟ ᱜᱮ? ᱵᱟᱝᱟ, ᱞᱚᱠᱷᱢᱤ ᱵᱚᱥᱤ ᱫᱟᱢᱯᱟ ᱫᱩᱲᱩᱝ ᱫᱚ ᱵᱟᱝ᱾ ᱦᱮᱸ᱾ ᱱᱚᱜᱼᱚ ᱱᱚᱣᱟ ᱠᱚ ᱧᱮᱞ ᱦᱩᱭᱩᱜ ᱠᱟᱱᱟ᱾ ᱦᱮᱸ, ᱵᱚᱭᱦᱟ ᱯᱮ ᱧᱮᱞᱮᱫ ᱛᱟᱵᱚᱱᱟ, ᱱᱚᱜᱼᱚᱭ ᱦᱩᱭᱩᱜ ᱠᱟᱱᱟ ᱱᱚᱱᱤ ᱦᱩᱭᱩᱜ ᱠᱟᱱᱟ ᱱᱚᱣᱟ᱾ ᱟᱨ ᱟᱨᱦᱚᱸ ᱡᱟᱦᱟᱱᱟᱜ ᱜᱮ ᱪᱮᱫ ᱠᱚ ᱱᱟᱜ, ᱦᱳᱭ, ᱱᱚᱜᱼᱚ ᱱᱚᱝᱠᱟ ᱱᱚᱜᱼᱚᱭ ᱢᱮᱰᱤᱥᱤᱱ ᱯᱮ ᱧᱮᱞᱮᱫᱼᱟ᱾ ᱟᱨ ᱰᱟᱵᱟ ᱨᱮ ᱯᱮᱨᱮᱡ ᱟᱠᱟᱱᱟ ᱯᱮ ᱧᱮᱞ ᱧᱟᱢᱮᱫ ᱛᱟᱵᱚᱱᱟ, ᱦᱟᱱᱮ ᱪᱮᱫ ᱠᱨᱤᱢ ᱠᱚ ᱥᱮ ᱪᱮᱫ ᱠᱚᱞᱤᱧ ᱧᱮᱞ ᱧᱟᱢᱮᱫᱼᱟ, ᱧᱮᱞ ᱧᱟᱢᱮᱫ ᱛᱟᱵᱚᱱᱟ ᱯᱮ, ᱡᱩᱢ ᱧᱚᱜ ᱠᱟᱛᱮ ᱞᱤᱧ ᱫᱮᱠᱷᱟᱣ ᱟᱯᱮ ᱠᱟᱱᱟ, ᱯᱷᱮᱥ ᱣᱟᱥ ᱠᱚ ᱥᱮ ᱪᱮᱫ ᱠᱚ ᱱᱚᱜᱼᱚᱭ ᱯᱮ ᱧᱮᱞ ᱧᱟᱢᱮᱫ ᱛᱟᱵᱚᱱ ᱜᱮᱭᱟ᱾ ᱡᱟᱦᱳ, ᱟᱫᱚ ᱟᱹᱰᱤ ᱜᱟᱱ ᱥᱟᱢᱟᱱ ᱫᱚ ᱢᱮᱱᱟᱜ ᱜᱮᱭᱟ ᱱᱟᱦᱟᱜ, ᱱᱤᱛᱚᱜ ᱢᱟᱱᱮ ᱵᱟᱭ ᱥᱚᱢᱵᱷᱚᱵᱚᱜ ᱠᱟᱱᱟ ᱡᱚᱛᱚ ᱩᱰᱩᱠ ᱫᱚ᱾ ᱟᱹᱣᱨᱤ ᱞᱤᱧ ᱩᱰᱩᱠᱟ ᱟᱨ᱾ ᱦᱳᱭ, ᱦᱳᱭ, ᱦᱳᱭ᱾ ᱛᱤᱱᱟᱹᱜ ᱫᱤᱱ ᱦᱩᱭᱱᱟ ᱱᱚᱣᱟ ᱱᱤᱭᱟᱹ ᱠᱟᱹᱢᱤ? ᱟᱪᱪᱷᱟ, ᱴᱷᱤᱠ ᱜᱮᱭᱟ ᱜᱚᱢᱠᱮ, ᱢᱟ ᱛᱚᱵᱮ ᱡᱚᱦᱟᱨ ᱜᱮ᱾ ᱯᱮ ᱧᱮᱞ ᱫᱟᱲᱮᱭᱟᱜ ᱛᱟᱵᱚᱱᱟ ᱱᱟᱦᱟᱜ, ᱯᱮ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ᱾ ᱡᱟᱦᱳ, ᱟᱫᱚ ᱡᱟᱦᱟᱸ ᱚᱸᱰᱮ ᱥᱴᱮᱥᱚᱱᱟᱨᱤ ᱫᱚᱠᱟᱱ ᱨᱮ ᱡᱟᱦᱟᱸ ᱢᱟᱨᱰᱤ ᱜᱚᱢᱠᱮ ᱛᱟᱹᱠᱤᱱ ᱠᱤᱪᱷᱩ ᱜᱟᱱ ᱞᱤᱧ ᱠᱩᱞᱤ ᱠᱮᱫ ᱠᱤᱱᱟ, ᱟᱫᱚ ᱟᱹᱰᱤ ᱱᱟᱯᱟᱭ ᱜᱮ ᱵᱩᱡᱷᱟᱹᱣᱮᱱᱟ, ᱠᱤᱪᱷᱩ ᱨᱟᱱ ᱦᱚᱸᱠᱤᱱ ᱟᱹᱜᱩ ᱞᱮᱫ ᱛᱟᱦᱮᱸᱜᱼᱟ, ᱧᱮᱞ ᱞᱮᱫᱼᱟ ᱯᱮ᱾ ᱟᱨ ᱱᱤᱛᱚᱜ ᱫᱚ ᱡᱟᱦᱳ ᱦᱟᱹᱠᱩ ᱦᱟᱴ ᱥᱮᱱ ᱵᱚ ᱪᱟᱞᱟᱜᱼᱟ, ᱟᱨ ᱥᱩᱠᱟᱹ ᱠᱚ ᱥᱮ ᱟᱨ ᱪᱤᱞᱤ ᱠᱚᱠᱚ ᱟᱹᱠᱷᱨᱤᱧᱮᱫ ᱠᱚᱣᱟ, ᱧᱮᱞ ᱧᱟᱢᱮᱫ ᱠᱚᱣᱟ ᱯᱮ ᱱᱚᱜᱼᱚ ᱱᱚᱰᱮ, ᱱᱚᱜᱼᱚᱭ ᱛᱟᱨᱟ᱾ ᱟᱨ ᱟᱹᱰᱤ ᱯᱨᱚᱠᱟᱨ ᱥᱩᱠᱟᱹ ᱢᱮᱱᱟᱜ ᱟᱠᱟᱫ ᱠᱚᱣᱟ, ᱧᱮᱞ ᱧᱟᱢᱮᱫ ᱠᱚᱣᱟ ᱯᱮ᱾ ᱤᱧ ᱢᱟ ᱥᱟᱦᱮᱸᱫ ᱠᱚ ᱵᱟᱹᱧ ᱫᱟᱲᱮᱭᱟᱜ ᱠᱟᱱᱟ, ᱮᱱᱛᱮ ᱨᱮᱦᱚᱸ ᱧᱮᱞᱮᱫ ᱠᱚᱣᱟ ᱯᱮ ᱱᱚᱛᱮ ᱨᱮ ᱫᱚᱨᱭᱟ ᱥᱩᱠᱟᱹ ᱠᱚ, ᱟᱨ ᱚᱱᱟ ᱥᱟᱶᱛᱮ ᱫᱮᱥᱤ ᱦᱟᱹᱠᱩ ᱥᱩᱠᱟᱹ ᱦᱚᱸ ᱢᱮᱱᱟᱜ ᱠᱚᱣᱟ, ᱧᱮᱞ ᱵᱩᱡᱷᱟᱹᱣᱮᱫᱼᱟ, ᱧᱮᱞ ᱧᱟᱢᱮᱫ ᱠᱚᱣᱟ ᱯᱮ᱾ ᱟᱫᱚ ᱟᱫᱚ ᱜᱚᱢᱠᱮ ᱡᱚᱦᱟᱨ ᱜᱮ᱾ ᱡᱟᱦᱟᱸ ᱧᱮᱞ ᱧᱟᱢᱮᱫ ᱠᱚᱣᱟ ᱯᱮ, ᱡᱟᱦᱟᱸ ᱱᱚᱰᱮ ᱳᱡᱚᱱ ᱵᱟᱲᱟᱭᱮᱫ ᱠᱤᱱᱟ ᱱᱟᱦᱟᱜ ᱟᱵᱚ ᱜᱚᱢᱠᱮ ᱛᱟᱹᱠᱤᱱ ᱱᱟᱦᱟᱜ᱾ ᱱᱚᱜᱼᱚ ᱱᱚᱝᱠᱟ ᱠᱟᱛᱷᱟ᱾ ᱡᱟᱦᱟᱸ ᱠᱤᱪᱷᱤ, ᱟᱨ ᱚᱸᱰᱮ ᱯᱮ ᱧᱮᱞ ᱧᱟᱢᱮᱫ ᱠᱚᱜᱮᱭᱟ ᱱᱚᱜᱼᱚ ᱱᱚᱣᱟ ᱠᱚᱨᱮ᱾ ᱟᱹᱰᱤ ᱫᱚᱢᱮ ᱠᱚ ᱦᱟᱴ ᱟᱠᱟᱫ ᱠᱚᱣᱟ ᱱᱟᱦᱟᱜ᱾ ᱥᱤᱲᱟᱹᱢᱩᱰᱤᱭᱟᱹ ᱠᱷᱚᱱ ᱤᱪᱟᱹᱜ ᱥᱩᱠᱟᱹ, ᱫᱮᱥᱤ ᱥᱩᱠᱟᱹ ᱠᱚ, ᱟᱹᱰᱤ ᱜᱟᱱ ᱥᱩᱠᱟᱹ ᱢᱮᱱᱟᱜ ᱟᱠᱟᱫ ᱠᱚᱣᱟ, ᱧᱮᱞ ᱧᱟᱢᱮᱫ ᱠᱚᱣᱟ ᱯᱮ ᱱᱚᱜᱼᱚ ᱱᱚᱝᱠᱟ᱾ ᱟᱨ ᱱᱚᱜᱼᱚ ᱱᱚᱛᱮ ᱨᱮᱫᱚ ᱵᱚᱭᱞᱚᱨ ᱦᱟᱹᱠᱩ ᱠᱚ ᱫᱚᱠᱟᱱ ᱵᱟᱲᱟᱭᱮᱫ ᱠᱚᱣᱟ, ᱱᱚᱜᱼᱚ ᱱᱚᱝᱠᱟ ᱵᱚᱭᱞᱚᱨ ᱠᱚ ᱦᱟᱹᱠᱩ ᱠᱚ, ᱵᱚᱭᱞᱚᱨ ᱡᱤᱞ ᱠᱚ ᱱᱚᱜᱼᱚ ᱱᱚᱣᱟ ᱠᱚ ᱪᱷᱩᱴᱟᱹᱣ ᱠᱟᱱᱟ ᱠᱚ ᱟᱹᱠᱷᱨᱤᱧ᱾ ᱟᱨ ᱡᱟᱦᱟᱸ ᱱᱚᱜᱼᱚ ᱱᱚᱣᱟ ᱯᱮ ᱧᱮᱞ ᱧᱟᱢᱮᱫ ᱠᱚᱜᱮᱭᱟ, ᱫᱮᱥᱤ ᱦᱟᱹᱠᱩ ᱞᱮᱠᱟᱞᱤᱧ ᱵᱩᱡᱷᱟᱹᱣᱮᱫ ᱠᱚᱣᱟ ᱱᱟᱦᱟᱜ, ᱡᱟᱦᱟᱸ ᱱᱚᱰᱮ ᱢᱮᱱᱟᱜ ᱠᱚᱣᱟ᱾ ଆଉ ଭାଇନା ନମସ୍କାର, ମୁଁ ୟୁଟ୍ୟୁବ୍ ଭିଡ଼ିଓ ବନଉଛି। କେମିତି କ'ଣ ମାଛ କେମିତି ଆଜ୍ଞା? ମାଛ 10 ଟଙ୍କା ଶହ। 10 ଟଙ୍କା ଶହ? ଆଚ୍ଛା, ଆଚ୍ଛା। 100 ଟଙ୍କା କିଲୋ। ଇଏ ବି 100 ଟଙ୍କା କିଲୋ। ହଁ, ଇଏ 80 ଟଙ୍କା, ଇଏ 60 ଟଙ୍କା। ᱟᱪᱪᱷᱟ, ᱟᱪᱪᱷᱟ, ᱟᱪᱪᱷᱟ᱾ ᱴᱷᱤᱠ ᱟᱪᱷᱮ ᱵᱷᱟᱭ᱾ ᱡᱟᱦᱟᱸ ᱯᱮ ᱧᱮᱞ ᱠᱮᱫ ᱠᱚᱣᱟ ᱵᱚᱭᱦᱟ ᱠᱚ, ᱡᱟᱦᱟᱸ ᱱᱚᱜᱼᱚ ᱱᱚᱝᱠᱟ ᱫᱚ ᱡᱟᱦᱟᱸ 100 ᱴᱟᱠᱟ ᱜᱮ ᱡᱚᱛᱚ, 80 ᱴᱟᱠᱟ ᱠᱤᱪᱷᱤ ᱚᱱᱠᱟ ᱢᱮᱥᱟᱢᱤᱥᱤ ᱠᱟᱛᱮ ᱡᱚᱛᱚ ᱠᱚ ᱟᱹᱠᱷᱨᱤᱧᱮᱫ ᱠᱚᱣᱟ ᱠᱚ᱾ ᱟᱨ ᱡᱟᱦᱟᱸ ᱱᱚᱜᱼᱚ ᱱᱚᱛᱮ ᱨᱮ ᱡᱟᱦᱟᱸ ᱱᱚᱰᱮ ᱦᱚᱸ ᱟᱹᱰᱤ ᱵᱮᱥ ᱵᱮᱥ ᱦᱟᱹᱠᱩ, ᱟᱹᱰᱤ ᱥᱮᱬᱟ ᱥᱮᱬᱟ ᱦᱟᱹᱠᱩ ᱧᱮᱞ ᱧᱟᱢᱮᱫ ᱠᱚᱣᱟ, ᱧᱮᱞ ᱧᱟᱢᱮᱫ ᱠᱚ ᱛᱟᱵᱚᱱᱟ ᱯᱮ᱾ ᱟᱹᱰᱤ ᱫᱷᱟᱯᱚᱲ ᱫᱷᱟᱯᱚᱲ ᱦᱟᱹᱠᱩ, ᱡᱟᱦᱟᱸ ᱛᱤᱱᱟᱹᱜ ᱜᱟᱱ ᱦᱟᱸᱜ ᱮᱱᱛᱮ ᱨᱮ ᱵᱟᱵᱚ ᱠᱩᱞᱤᱭᱮᱭᱟ ᱱᱟᱦᱟᱜ᱾ ᱡᱟᱛᱮ ᱧᱮᱞ ᱯᱮ ᱵᱟᱲᱟᱭᱮᱫ ᱠᱚᱣᱟ ᱱᱩᱠᱩ ᱯᱟᱠᱟᱯᱟᱠᱤ ᱥᱮ 50 ᱥᱮ 60 ᱴᱟᱠᱟ ᱠᱤᱞᱳ ᱪᱮᱫ ᱪᱚᱞᱤᱧ ᱵᱩᱡᱷᱟᱹᱣᱮᱫᱼᱟ ᱚᱱᱠᱟ᱾ ᱟᱨ ᱵᱷᱟᱭᱱᱟ ᱠᱮᱛᱮ ᱠᱮᱡᱤ? 160, 180᱾ ᱟᱪᱪᱷᱟ, ᱪᱚᱞᱮ ᱚᱱᱟ ᱜᱮᱞᱤᱧ ᱞᱟᱹᱭ ᱞᱮᱫ ᱛᱟᱦᱮᱸᱫ᱾ ᱡᱟᱣ, ᱟᱨᱦᱚᱸ ᱯᱮ ᱧᱮᱞ ᱫᱟᱲᱮᱭᱟᱜ ᱛᱟᱵᱚᱱᱟ ᱱᱟᱦᱟᱜ ᱪᱮᱫ ᱠᱚ ᱚᱱᱠᱟ ᱠᱚᱨᱮ ᱪᱮᱫ ᱠᱚ ᱢᱮᱱᱟᱜᱼᱟ ᱱᱟᱦᱟᱜ᱾ ᱫᱮᱥᱤ ᱦᱟᱹᱠᱩ ᱠᱚ, ᱫᱚᱨᱭᱟ ᱦᱟᱹᱠᱩ ᱠᱚ, ᱟᱨ ᱚᱱᱟ ᱥᱟᱶᱛᱮ ᱠᱷᱩᱪᱨᱟᱹ ᱦᱟᱹᱠᱩ ᱠᱚᱦᱚᱸ ᱢᱮᱱᱟᱜ ᱠᱚᱜᱮᱭᱟ᱾ ᱟᱨ ᱱᱚᱜᱼᱚ ᱱᱚᱛᱮ ᱯᱮ ᱧᱮᱞ ᱧᱟᱢᱮᱫ ᱠᱚᱜᱮᱭᱟ ᱱᱟᱦᱟᱜ, ᱠᱤᱪᱷᱤ ᱜᱟᱱ ᱫᱚ ᱟᱹᱰᱤ ᱠᱟᱹᱡ ᱠᱟᱹᱡ ᱪᱤᱞᱤ ᱦᱟᱹᱠᱩ ᱠᱚ ᱱᱚᱰᱮ ᱟᱹᱜᱩ ᱟᱠᱟᱫ ᱠᱚᱣᱟ᱾ ᱡᱚᱛᱚ᱾ ᱜᱮᱸᱫᱽᱨᱮᱝᱜᱟ 20 ᱴᱟᱠᱟ ᱥᱚ᱾ ᱡᱟᱦᱳᱠ᱾ ᱮᱜᱟ ᱠᱮᱛᱮ? 160᱾ ᱟᱪᱪᱷᱟ, ᱟᱪᱪᱷᱟ᱾ ᱵᱚᱭᱦᱟ ᱯᱮ ᱧᱟᱢ ᱠᱮᱫ ᱠᱚᱣᱟ ᱪᱮᱫ ᱞᱮᱠᱟ ᱟᱫᱚ? ᱟᱯᱮ ᱡᱩᱫᱤ ᱯᱮ ᱦᱤᱡᱩᱜ ᱠᱷᱟᱱ ᱱᱚᱣᱟ ᱞᱚᱠᱠᱷᱤᱯᱟᱹᱥᱤ ᱦᱟᱴ, ᱟᱯᱮ ᱯᱮ ᱧᱮᱞ ᱫᱟᱲᱮᱭᱟᱠᱚᱣᱟ ᱱᱟᱦᱟᱜ, ᱡᱟᱦᱟᱸ ᱱᱚᱰᱮ ᱪᱤᱞᱤ ᱦᱟᱹᱠᱩ ᱟᱹᱜᱩ ᱞᱮᱫ ᱠᱚᱣᱟ, ᱡᱟᱦᱟᱸ ᱪᱟᱵᱟ ᱠᱮᱫ ᱠᱚᱣᱟ ᱱᱟᱦᱟᱜ, ᱡᱟᱦᱟᱸ ᱟᱹᱰᱤ ᱵᱮᱥ ᱵᱮᱥ ᱦᱟᱹᱠᱩ ᱞᱤᱧ ᱵᱩᱡᱷᱟᱹᱣᱮᱫ ᱠᱚᱣᱟ, ᱵᱟᱹᱫᱽ ᱨᱮᱱ ᱦᱟᱹᱠᱩ ᱪᱮᱫ ᱪᱚ ᱱᱚᱰᱮ ᱫᱚ ᱟᱹᱜᱩ ᱞᱮᱫ ᱠᱚᱣᱟ᱾ ᱟᱨᱦᱚᱸ ᱯᱮ ᱧᱮᱞ ᱫᱟᱲᱮᱭᱟᱠᱚᱣᱟ ᱦᱟᱸᱜ, ᱱᱚᱰᱮ ᱟᱵᱚ ᱥᱩᱠᱨᱤ ᱡᱤᱞ ᱠᱚ ᱟᱹᱜᱩ ᱟᱠᱟᱫᱼᱟ, ᱱᱚᱰᱮ ᱯᱮ ᱧᱮᱞ ᱧᱟᱢᱮᱫ ᱛᱟᱵᱚᱱᱟ ᱥᱩᱠᱨᱤ ᱡᱤᱞ᱾ ᱟᱨ ᱪᱮᱫ ᱠᱚᱵᱚᱱ ᱧᱮᱞ ᱫᱟᱲᱮᱭᱟᱜᱼᱟ ᱦᱟᱸᱜ, ᱟᱵᱚ ᱱᱚᱰᱮ ᱵᱚ ᱠᱩᱞᱤ ᱡᱚᱜᱮᱭᱟ ᱡᱟᱦᱟᱸ ᱢᱤᱫ ᱦᱚᱲ ᱱᱚᱰᱮ ᱥᱩᱠᱨᱤ ᱡᱤᱞ᱾ ᱟᱫᱚ ᱜᱚᱢᱠᱮ ᱡᱚᱦᱟᱨ ᱜᱮ᱾ ᱪᱮᱫ ᱞᱮᱠᱟ ᱥᱩᱠᱨᱤ ᱡᱤᱞ ᱱᱟᱦᱟᱜ ᱪᱮᱫ ᱞᱮᱠᱟ ᱵᱮᱱ ᱟᱹᱠᱷᱨᱤᱧᱮᱜᱼᱟ ᱠᱮᱡᱤ? 140 ᱴᱟᱠᱟ᱾ ᱟᱪᱪᱷᱟ, ᱟᱪᱪᱷᱟ᱾ ᱱᱟᱯᱟᱭ ᱜᱮ᱾ ᱡᱟᱦᱳ, ᱤᱭᱩᱴᱩᱵᱽ ᱪᱮᱱᱮᱞ ᱱᱟᱦᱟᱜ ᱱᱚᱣᱟ ᱫᱚᱞᱤᱧ ᱟᱯᱞᱳᱰ ᱡᱚᱜᱟ ᱱᱟᱦᱟᱜ᱾ ᱠᱤᱪᱷᱤ ᱵᱟᱨ ᱯᱮ ᱯᱮ ᱫᱚ ᱞᱟᱹᱭ ᱧᱚᱜ ᱛᱟᱵᱚᱱ ᱵᱤᱱ ᱥᱮ ᱪᱮᱫ ᱞᱮᱠᱟ ᱟᱫᱚ? ᱡᱟᱦᱳ, ᱟᱵᱚ ᱪᱮᱫ ᱦᱟᱴ ᱠᱟᱱᱟ ᱠᱚ ᱢᱮᱛᱟᱜᱼᱟ ᱱᱚᱣᱟ ᱫᱚ? ᱞᱚᱠᱠᱷᱤᱯᱩᱥᱤ᱾ ᱞᱚᱠᱠᱷᱤᱯᱩᱥᱤ ᱦᱟᱴ ᱵᱟᱝ? ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱛᱚᱵᱮ ᱡᱟᱦᱳ᱾ ᱮᱱᱛᱮ ᱨᱮᱦᱚᱸ ᱱᱟᱜ ᱟᱫᱚ ᱟᱵᱚᱨᱮᱱ ᱤᱭᱩᱴᱩᱵᱽ ᱨᱮᱠᱚ ᱧᱮᱞᱮᱫ ᱜᱮᱭᱟ ᱱᱟᱦᱟᱜ, ᱱᱤᱛᱚᱜ ᱪᱟᱹᱞᱩ ᱟᱠᱟᱱ ᱜᱮᱭᱟ᱾ ᱟᱫᱚ ᱡᱟᱦᱳ ᱠᱤᱪᱷᱤ, ᱪᱮᱫ ᱪᱮᱫ ᱫᱤᱱ ᱠᱚᱨᱮ ᱵᱤᱱ ᱟᱹᱜᱩᱭᱮᱫᱼᱟ? ᱥᱮ ᱫᱤᱱ ᱱᱚᱝᱠᱟ ᱵᱩᱫᱷᱵᱟᱨ ᱟᱨ ᱨᱳᱵᱵᱟᱨ᱾ ᱵᱩᱫᱷᱵᱟᱨ, ᱨᱳᱵᱵᱟᱨ ᱫᱤᱱ ᱜᱮ ᱵᱟᱝ? ᱟᱪᱪᱷᱟ, ᱟᱪᱪᱷᱟ᱾ ᱴᱷᱤᱠ ᱜᱮᱭᱟ ᱛᱚᱵᱮ ᱱᱟᱦᱟᱜ, ᱡᱟᱦᱳ᱾ ᱛᱚᱵᱮ ᱟᱹᱞᱤᱧ ᱱᱟᱦᱟᱜ ᱛᱚᱵᱮ 1 ᱠᱤᱞᱳ ᱜᱟᱱ ᱞᱤᱧ ᱦᱟᱛᱟᱣ ᱜᱮᱭᱟ ᱱᱟᱦᱟᱜ, ᱦᱟᱛᱟᱣ ᱫᱚ᱾ ᱥᱟᱨᱮᱡ ᱠᱟᱜ ᱵᱤᱱ ᱱᱟᱦᱟᱜ᱾ ᱟᱪᱪᱷᱟ᱾ ᱴᱷᱤᱠ ᱜᱮᱭᱟ ᱛᱚᱵᱮ, ᱟᱨ ᱢᱤᱫ ᱡᱚᱠᱷᱟ ᱚᱱᱟ ᱠᱚᱞᱤᱧ ᱦᱤᱡᱩᱜ ᱜᱮᱭᱟ ᱱᱟᱦᱟᱜ᱾ ᱟᱹᱵᱤᱱ ᱚᱱᱛᱮ ᱨᱮ ᱥᱟᱨᱮᱡ ᱠᱟᱜ ᱵᱤᱱ᱾ ᱟᱪᱪᱷᱟ, ᱴᱷᱤᱠ ᱜᱮᱭᱟ᱾ ᱱᱚᱣᱟ ᱠᱚᱨᱮ ᱜᱚᱴᱟ ᱯᱮᱨᱮᱡ ᱟᱠᱟᱱᱟ, ᱯᱮ ᱧᱮᱞ ᱧᱟᱢᱮᱫ ᱛᱟᱵᱚᱱᱟ ᱮᱠᱮᱱ ᱥᱩᱠᱨᱤ ᱡᱤᱞ ᱠᱚᱜᱮ ᱱᱟᱦᱟᱜ᱾ ᱜᱮ ᱛᱟᱵᱚᱱᱟ ᱱᱚᱰᱮ ᱟᱵᱚ ᱱᱚᱣᱟ ᱩᱛᱩ ᱡᱤᱱᱤᱥ ᱠᱚ ᱡᱚᱛᱚ ᱠᱚ ᱟᱹᱠᱷᱨᱤᱧᱮᱜᱼᱟ᱾ ᱟᱫᱚ ᱩᱛᱩ ᱢᱟᱨᱠᱮᱴ ᱥᱮᱱ ᱵᱚ ᱦᱮᱡ ᱟᱠᱟᱱᱟ ᱱᱤᱛᱚᱜ ᱫᱚ ᱱᱟᱦᱟᱜ᱾ ᱯᱮ ᱧᱮᱞ ᱫᱟᱲᱮᱭᱟᱜ ᱠᱟᱱ ᱜᱮᱭᱟ ᱛᱷᱟᱨᱮ ᱛᱷᱟᱨ ᱯᱩᱨᱟᱹ ᱡᱚᱛᱚᱣᱟᱜ A to Z ᱢᱮᱱᱟᱜᱼᱟ ᱱᱚᱰᱮ, ᱯᱮ ᱧᱮᱞ ᱫᱟᱲᱮᱭᱟᱜ ᱠᱟᱱ ᱜᱮᱭᱟ᱾ ᱟᱨ ᱪᱮᱫ ᱠᱚᱵᱚ ᱧᱮᱞᱮᱜᱼᱟ ᱱᱟᱦᱟᱜ, ᱟᱯᱮ ᱧᱮᱞ ᱨᱮᱜᱮ ᱛᱟᱦᱮᱱ ᱛᱟᱵᱚᱱ ᱯᱮ ᱱᱚᱝᱠᱟ ᱜᱮ᱾ ᱢᱟᱲᱟᱝ ᱥᱮᱫ ᱨᱮ ᱪᱮᱫ ᱠᱚᱞᱤᱧ ᱫᱮᱠᱷᱟᱣ ᱟᱯᱮ ᱠᱟᱱᱟ ᱱᱟᱦᱟᱜ ᱱᱚᱣᱟ ᱟᱯᱮ ᱵᱞᱚᱜ ᱵᱷᱤᱰᱤᱭᱳ ᱨᱮ᱾ ᱡᱟᱦᱳᱠ, ᱟᱹᱰᱤ, ଆଉ ଭାଇନା ନମସ୍କାର। କେମିତି କ'ଣ ଫୁଲ କେତେ? ଫୁଲ 20। ଆଚ୍ଛା, ଆଚ୍ଛା। ଆଉ ବାଇଗଣ? 15 ଟଙ୍କା। ଏ ଗଛ 15, ଇଏ 15। ଆଚ୍ଛା, ଆଚ୍ଛା। ଆଉ ବିଲାତି? 515। ᱟᱪᱪᱷᱟ, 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 ᱟᱪᱪᱷᱟ᱾ ᱴᱷᱤᱠ ᱜᱮᱭᱟ ᱵᱚᱭᱦᱟ, ᱯᱮ ᱧᱮᱞ ᱠᱮᱜᱼᱟ ᱡᱟᱦᱳ ᱪᱮᱫ ᱞᱮᱠᱟ ᱠᱚ ᱞᱟᱹᱭ ᱵᱟᱲᱟ ᱠᱮᱜᱼᱟ ᱱᱟᱦᱟᱜ, ᱡᱟᱦᱳ ᱡᱚᱛᱚ ᱜᱮ ᱚᱱᱠᱟ ᱜᱮ 30, 15, 515 ᱛᱤᱱᱟᱹᱜ ᱠᱚ ᱞᱟᱹᱭᱮᱜᱼᱟ ᱱᱟᱦᱟᱜ ᱱᱚᱝᱠᱟ᱾ ᱱᱚᱣᱟ ᱠᱚᱨᱮ ᱯᱮ ᱧᱮᱞ ᱠᱮᱜᱼᱟ ᱟᱹᱰᱤ ᱡᱟᱦᱳ ᱟᱹᱰᱤ ᱜᱟᱱ ᱜᱮ ᱢᱮᱱᱟᱜᱼᱟ᱾ ᱱᱚᱜᱼᱚ ᱱᱚᱝᱠᱟ ᱯᱮ ᱧᱮᱞ ᱧᱟᱢᱮᱫ ᱛᱟᱵᱚᱱᱟ᱾ ᱟᱫᱚ ᱡᱟᱦᱳ ᱟᱨ ᱪᱮᱫ ᱠᱚ ᱞᱤᱧ ᱫᱮᱠᱷᱟᱣ ᱟᱯᱮᱭᱟ ᱱᱟᱦᱟᱜ, ᱯᱮ ᱧᱮᱞ ᱛᱟᱵᱚᱱ ᱯᱮ ᱱᱚᱝᱠᱟ ᱜᱮ᱾ ᱟᱨ ᱡᱟᱦᱳ ᱩᱛᱩ ᱡᱤᱱᱤᱥ ᱜᱮ ᱡᱟᱹᱥᱛᱤ ᱞᱤᱧ ᱧᱮᱞᱮᱜᱼᱟ ᱱᱚᱣᱟ ᱠᱚᱨᱮ ᱢᱟ᱾ ᱟᱨ ᱡᱟᱹᱥᱛᱤ ᱫᱚ ᱱᱟᱦᱟᱜ ᱵᱟᱹᱞᱤᱧ ᱫᱮᱠᱷᱟᱣ ᱟᱯᱮᱭᱟ ᱱᱟᱦᱟᱜ, ᱪᱮᱫᱟᱜ ᱥᱮ ᱦᱟᱱᱛᱮ ᱦᱚᱸ ᱦᱟᱺᱰᱤ ᱵᱷᱟᱹᱴᱤ ᱠᱚ ᱫᱚᱠᱟᱱ ᱟᱠᱟᱜᱼᱟ, ᱚᱱᱛᱮ ᱫᱚ ᱵᱟᱵᱚ ᱪᱟᱞᱟᱜᱼᱟ, ᱵᱟᱠᱷᱟᱱ ᱠᱟᱛᱷᱟ ᱠᱷᱟᱨᱟᱯᱚᱜᱼᱟ᱾ ᱟᱨ ᱚᱠᱚᱭ ᱠᱚ ᱵᱟᱯᱮ ᱧᱮᱞ ᱟᱠᱟᱜᱼᱟ ᱩᱞ ᱠᱩᱵᱤ ᱱᱟᱦᱟᱜ, ଏଇଟା ଭାଇ କ'ଣ ଟିକେ କହିବେ, ନାଁଟା କ'ଣ ଏଇଟା? ᱟᱪᱪᱷᱟ, ᱟᱪᱪᱷᱟ, ᱟᱪᱪᱷᱟ᱾ ᱵᱚᱭᱦᱟ ᱯᱮ ᱧᱮᱞᱮᱫ ᱛᱟᱵᱚᱱᱟ, ᱱᱚᱣᱟ ᱜᱮ ᱩᱞ ᱠᱚᱵᱤ ᱫᱚᱠᱚ ᱢᱮᱛᱟᱜ ᱠᱟᱱᱟ᱾ ᱠᱚᱵᱤ ᱢᱟ ᱢᱤᱫᱴᱟᱝ ᱯᱚᱴᱚᱢ ᱠᱚᱵᱤ ᱢᱮᱱᱟᱜ ᱜᱮᱭᱟ᱾ ᱚᱠᱚᱭ ᱡᱩᱫᱤ ᱟᱱᱫᱷᱨᱚ ᱥᱮᱱ ᱥᱮ ᱪᱮᱱᱱᱟᱭ ᱠᱚᱨᱮᱱ ᱵᱟᱯᱮ ᱧᱮᱞ ᱟᱠᱟᱫ ᱛᱟᱵᱚᱱᱟ ᱵᱚᱭᱦᱟ ᱠᱚ, ᱟᱯᱮ ᱯᱮ ᱧᱮᱞ ᱫᱟᱲᱮᱭᱟᱜᱼᱟ ᱱᱟᱦᱟᱜ, ᱱᱚᱜᱼᱚ ᱱᱟ ᱦᱩᱭᱩᱜ ᱠᱟᱱᱟ, ᱟᱹᱰᱤ ᱴᱷᱤᱠ ᱥᱤᱵᱤᱞᱟ᱾ ᱡᱟᱦᱳ, କେତେ କେଜି ଏଇଟା? ପିସ୍ 10 ଟଙ୍କା। ଆଚ୍ଛା, ଆଚ୍ଛା, ଆଚ୍ଛା। ଠିକ୍ ଅଛି, ଏଇଟା ଆକ୍ଚୁଆଲି ୟୁଟ୍ୟୁବ୍ ଭିଡ଼ିଓ ପାଇଁ ମୁଁ ବନଉଛି, କାହିଁକି ଚେନ୍ନାଇ ସାଇଡ଼୍ରେ ଏଇଟା କିଛି ନାହିଁ, ଭାଇଜାକରେ ବି ନାହିଁ। ସେମାନଙ୍କୁ କିଛି ଜଣା ପଡ଼ିବନି ଏଇଟା କ'ଣ ବୋଲିକି। ସେମାନଙ୍କୁ ଦେଖିଲେ କ'ଣ ସେମାନଙ୍କୁ କିଛି ଜଣା ପଡ଼ିବ ଏଇଟା ଉଲକୋବି ବୋଲେ, ଫୁଲକୋବି, ଏମିତି ଆଉ। ᱡᱟᱦᱟᱸ ᱫᱚ ᱵᱚᱭᱦᱟ ᱠᱚ, ᱱᱚᱰᱮ ᱯᱮ ᱧᱮᱞ ᱠᱮᱫ ᱛᱟᱵᱚᱱᱟ, ᱩᱞᱠᱚᱵᱤ ᱱᱟᱦᱟᱜ ᱱᱚᱣᱟ ᱫᱚᱠᱚ ᱢᱮᱛᱟᱜ ᱠᱟᱱᱟ᱾ ᱟᱨ ᱡᱟᱦᱟᱸ ᱟᱨ ᱪᱮᱫ ᱠᱚᱵᱚ ᱧᱮᱞ ᱫᱟᱲᱮᱭᱟᱜᱼᱟ ᱱᱟᱦᱟᱜ, ᱯᱮ ᱱᱚᱝᱠᱟ ᱜᱮ ᱢᱟᱲᱟᱝ ᱥᱮᱫ ᱧᱮᱞ ᱤᱫᱤ ᱛᱟᱵᱚᱱ ᱯᱮ᱾ ᱮᱠᱷᱮᱱ ᱩᱛᱩ ᱡᱤᱱᱤᱥ ᱜᱮᱠᱚ ᱦᱟᱴ ᱟᱠᱟᱜᱼᱟ ᱱᱚᱣᱟ ᱠᱚᱨᱮ ᱫᱚ᱾ ᱡᱟᱦᱳ, ᱱᱚᱜᱼᱚ ᱱᱚᱝᱠᱟ ᱜᱮ᱾ ᱟᱫᱚ ᱡᱟᱦᱳ, ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱱᱚᱣᱟ ᱡᱷᱟᱠᱟᱥ ᱵᱞᱚᱜ, ᱟᱯᱮ ᱱᱤᱦᱟᱹᱛᱤ ᱥᱮᱭᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱯᱮ ᱧᱮᱞᱟ ᱱᱚᱰᱮ ᱟᱹᱰᱤ ᱵᱚᱛᱚᱨ ᱵᱷᱚᱡᱽ ᱢᱤᱫᱴᱟᱝ ᱡᱮ ᱦᱟᱹᱛᱤ ᱰᱟᱴᱟ ᱥᱮ ᱪᱮᱫ ᱠᱚ ᱦᱮᱸ ᱪᱚ ᱠᱚ ᱟᱹᱠᱷᱨᱤᱧᱮᱜᱼᱟ ᱥᱮ ᱪᱮᱫ ᱠᱚ ᱟᱨ ᱪᱮᱫ ᱠᱚ ᱱᱟᱦᱟᱜ᱾ ᱵᱚᱭᱦᱟ ᱡᱚᱦᱟᱨ ᱜᱮ᱾ ᱡᱚᱦᱟᱨ ᱜᱮ᱾ ᱟᱨ ᱪᱮᱫ ᱱᱚᱣᱟ ᱫᱚ ᱪᱮᱫ ᱵᱤᱱ ᱟᱹᱰᱤ ᱞᱚᱢᱵᱟ ᱞᱚᱢ ᱵᱚᱛᱚᱨ ᱵᱷᱚᱡᱟᱜ ᱵᱤᱱ ᱟᱹᱠᱷᱨᱤᱧᱮᱜᱼᱟ? ᱞᱟᱹᱭ ᱧᱚᱜ ᱟᱵᱤᱱ᱾ ᱪᱮᱫ ᱱᱚᱣᱟ ᱪᱮᱫ ᱵᱤᱱ ᱟᱹᱠᱷᱨᱤᱧᱮᱜᱼᱟ? ଏଇଟା କ'ଣ ବିକ୍ରି କରୁଛନ୍ତି? ଏଇଟା କ'ଣ ନାଁଟା କ'ଣ ଟିକେ କହିବେ? ଖମାଳୁ। ଖମାଳୁ ନାଇଁ? ଆଚ୍ଛା, ଆଚ୍ଛା। ଆଉ କେତେ କେମିତି କ'ଣ କେଜି ଆଉ ନା କ'ଣ ଗୋଟେ ପିସ୍ ନା କେମିତି କ'ଣ ବିକ୍ରି କରୁଛନ୍ତି? କେଜି 30 ଟଙ୍କା। କେଜି 30 ଟଙ୍କା। ଆଚ୍ଛା, ଆଚ୍ଛା। ଯାହା ହଉ, ଏଇଟା ଆକ୍ଚୁଆଲି ଆମର ୟୁଟ୍ୟୁବ୍ ଚ୍ୟାନେଲ୍, ବ୍ଲଗିଂ ଚ୍ୟାନେଲ୍ ଚାଲିଛି। ଆପଣ କିଛି କହିଥିବାରୁ ଆପଣଙ୍କୁ ଧନ୍ୟବାଦ ଦେଉଛି। କାହିଁକି କିଛି ଲୋକ ଜାଣିନଥିବେ ଏଇଟା କ'ଣ ବୋଲିକି, ଏତେ ଲମ୍ବା ଲମ୍ବା ଜିନିଷଟା କ'ଣ ଖାଇବେ ନା କ'ଣ କରିବେ ନା ମେଡ଼ିସିନ ନା କ'ଣ ହେଇଥିବ। ନା, ନା, ଓଡ଼ିଶା ଜାଣିଛନ୍ତି, କିନ୍ତୁ ବାହାର ଲୋକ, ଚେନ୍ନାଇ, ବାଙ୍ଗାଲୋର ବା ଆମର ଭାଇଜାକ ସାଇଡ଼୍, ଆକ୍ଚୁଆଲି ମୁଁ ଭାଇଜାକର ଲୋକଟା। ହଁ, ସେମାନେ କିଛି ଜାଣିନଥିବେ ଏତେ ଲମ୍ବା ଜିନିଷଟା କ'ଣ। ବ୍ଲଗିଂ ମାନେ ତ ଲୋକଙ୍କୁ ଦେଖେଇବା କଥା ନା, ଏଇଆ ହେଉଛି କଥା। ଯାହା ହଉ ଭାଇ, ଧନ୍ୟବାଦ ଆପଣଙ୍କୁ ଏ ୟୁଟ୍ୟୁବ୍ ଚ୍ୟାନେଲ୍ରେ କିଛି କହିଥିବାରୁ ଧନ୍ୟବାଦ। ᱵᱚᱭᱦᱟ, ᱡᱟᱥᱴ ᱱᱚᱣᱟ ᱫᱚ ᱜᱚᱴᱟ ᱨᱤᱧ ᱫᱮᱠᱷᱟᱣ ᱵᱟᱲᱟᱣᱟᱫ ᱯᱮᱭᱟ, ᱥᱟᱹᱲᱤ ᱫᱚᱠᱟᱱ ᱥᱮᱱ ᱵᱚ ᱦᱮᱡ ᱟᱠᱟᱱᱟ, ᱯᱮ ᱧᱮᱞᱮᱫ ᱜᱮᱭᱟ᱾ ᱟᱹᱰᱤ ᱴᱨᱟᱯᱷᱤᱠ ᱡᱟᱢ ᱦᱮᱱᱟᱜ ᱵᱟᱝ, ᱮᱱᱛᱮ ᱨᱮᱦᱚᱸ ᱫᱚ, ᱮᱱᱛᱮ ᱨᱮᱦᱚᱸ ᱵᱮᱥ ᱵᱮᱥ ᱥᱟᱹᱲᱤ ᱠᱚ, ᱥᱟᱱᱛᱟᱲ ᱠᱟᱪᱟ ᱥᱟᱹᱲᱤ ᱠᱚ ᱟᱨ ᱚᱱᱟ ᱥᱟᱶᱛᱮ ᱡᱚᱛᱚ ᱠᱚᱢᱵᱚᱞ ᱠᱚᱠᱚ ᱟᱹᱠᱷᱨᱤᱧᱮᱫᱼᱟ ᱨᱟᱵᱟᱝ ᱵᱟᱠᱷᱨᱟ ᱛᱮ, ᱧᱮᱞ ᱧᱟᱢᱮᱫ ᱜᱮᱭᱟ ᱯᱮ᱾ ᱟᱫᱚ ᱞᱟᱥᱴ ᱨᱮ ᱱᱚᱰᱮ ᱦᱮᱡ ᱦᱩᱭ ᱠᱟᱱᱟ ᱢᱤᱫᱴᱮᱱ ᱱᱚᱜᱼᱚᱭ ᱥᱟᱹᱲᱤ ᱠᱚ ᱟᱨ ᱚᱱᱟ ᱥᱟᱶᱛᱮ ᱡᱚᱛᱚᱣᱟᱜ ᱡᱮ A to Z ᱢᱮᱱᱟᱜᱼᱟ᱾ ᱟᱨ ᱧᱮᱞ ᱨᱮ ᱛᱟᱦᱮᱱ ᱛᱟᱵᱚᱱ ᱯᱮ ᱱᱚᱝᱠᱟ ᱜᱮ᱾ ᱠᱤᱪᱷᱤ ᱟᱹᱵᱤᱱᱟᱜ ᱩᱯᱨᱩᱢ ᱟᱨ ᱚᱱᱟ ᱥᱟᱶᱛᱮ ᱪᱮᱫ ᱞᱮᱠᱟ ᱱᱚᱣᱟ ᱥᱟᱹᱲᱤ ᱠᱚ ᱟᱹᱠᱷᱨᱤᱧ ᱵᱟᱲᱟ ᱦᱩᱭᱩᱜ ᱠᱟᱱᱟ, ᱡᱟᱦᱳ ᱠᱤᱪᱷᱤ ᱟᱹᱵᱤᱱ ᱵᱷᱤᱣᱟᱨ ᱠᱚ ᱠᱤᱪᱷᱤ ᱵᱤᱱ ᱞᱟᱹᱭ ᱧᱚᱜ ᱟᱠᱚᱣᱟ, ᱫᱚᱨᱥᱚᱠ ᱠᱚ, ᱚᱱᱟᱜᱮ ᱧᱩᱛᱩᱢ ᱫᱚ ᱟᱹᱵᱤᱱ ᱩᱯᱨᱩᱢ ᱞᱟᱹᱭ ᱧᱚᱜ ᱛᱟᱵᱤᱱ᱾ ᱰᱟᱠᱛᱚᱨ᱾ ᱰᱟᱠᱛᱚᱨ? ᱢᱟᱨᱰᱤ᱾ ᱰᱟᱠᱛᱚᱨ ᱢᱟᱨᱰᱤ, ᱟᱪᱪᱷᱟ, ᱦᱚᱸ, ᱢᱟᱨᱰᱤ ᱜᱚᱢᱠᱮ, ᱛᱚᱵᱮ ᱡᱟᱦᱳ ᱟᱫᱚ ᱥᱟᱹᱲᱤ ᱠᱚ ᱡᱚᱛᱚᱣᱟᱜ ᱜᱮᱞᱤᱧ ᱧᱮᱞᱮᱫᱼᱟ, ᱟᱨ ᱚᱱᱟ ᱥᱟᱶᱛᱮ ᱱᱚᱣᱟ ᱱᱚᱛᱮ ᱨᱮᱯᱮ ᱧᱮᱞ ᱧᱟᱢᱮᱫ ᱜᱮᱭᱟ ᱡᱟᱠᱮᱴ ᱠᱚ ᱟᱨ ᱠᱩᱲᱤᱭᱟᱜ ᱡᱟᱦᱳ ᱤᱭᱟᱹ ᱠᱚ ᱱᱟᱦᱟᱜ ᱥᱩᱭᱮᱴᱟᱨ ᱠᱚ ᱢᱮᱱᱟᱜᱼᱟ᱾ ᱟᱨ ᱦᱟᱱᱛᱮ ᱠᱩᱲᱤ ᱜᱤᱫᱽᱨᱟᱹ ᱴᱩᱯᱤᱥ ᱠᱚ, ᱫᱚᱛᱚ ᱠᱚ, ᱯᱮᱱᱴ ᱠᱚ, ᱡᱚᱛᱚ ᱠᱚ, ᱡᱚᱛᱚ A to Z ᱜᱮ ᱢᱮᱱᱟᱜᱼᱟ᱾ ᱡᱟᱦᱳ, ᱦᱚᱸ, ᱦᱚᱸ, ᱥᱟᱭᱟ ᱢᱟᱭᱟ᱾ ᱟᱫᱚ ᱜᱚᱢᱠᱮ ᱛᱟᱹᱠᱤᱱ ᱢᱮᱱᱟᱜ ᱠᱤᱱᱟ, ᱟᱫᱚ ᱡᱟᱦᱳ ᱠᱤᱪᱷᱩ ᱟᱹᱵᱤᱱ ᱩᱯᱨᱩᱢ ᱢᱟ, ᱚᱱᱟ ᱥᱟᱶᱛᱮ ᱟᱹᱵᱤᱱᱟᱜ ᱪᱮᱫ ᱞᱮᱠᱟ ᱵᱮᱯᱟᱨ ᱪᱟᱹᱞᱩ ᱟᱠᱟᱱᱟ, ᱠᱤᱪᱷᱩ ᱵᱤᱱ ᱞᱟᱹᱭ ᱧᱚᱜᱟ᱾ ᱟᱫᱚ ᱤᱱᱠᱟᱹ ᱥᱟᱠᱨᱟᱛ ᱯᱚᱨᱮ ᱠᱟᱹᱴᱤᱡ ᱪᱟᱹᱞᱩ ᱟᱠᱟᱱᱟ᱾ ᱟᱪᱪᱷᱟ, ᱟᱪᱪᱷᱟ, ᱟᱪᱪᱷᱟ᱾ ᱵᱟᱨᱭᱟ ᱜᱟᱱ᱾ ᱦᱮᱸ, ᱦᱮᱸ, ᱦᱮᱸ᱾ ᱡᱟᱦᱳ᱾ ᱦᱮᱸ᱾ ᱟᱫᱚ ᱱᱚᱰᱮ ᱪᱮᱫ ᱞᱮᱠᱟ, ᱟᱫᱚ ᱟᱹᱵᱤᱱ ᱪᱮᱫ ᱞᱮᱠᱟ ᱵᱟᱨᱜᱮᱱᱤᱝ ᱠᱚ ᱟᱨ ᱚᱱᱟ ᱥᱟᱶᱛᱮ ᱪᱮᱫ ᱫᱤᱱ ᱠᱚᱨᱮ ᱦᱟᱴ ᱦᱩᱭᱩᱜ ᱠᱟᱱᱟ ᱱᱚᱰᱮ? ᱵᱩᱫᱷᱵᱟᱨ ᱟᱨ ᱨᱚᱵᱤᱵᱟᱨ᱾ ᱟᱪᱪᱷᱟ, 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 ᱦᱮᱸ᱾ ᱡᱟᱦᱳ, ᱱᱚᱰᱮ ᱢᱟ ᱱᱟᱦᱟᱜ ᱛᱤᱨᱮ ᱢᱟᱨᱠᱮᱴᱤᱝ ᱫᱚ ᱦᱩᱭᱩᱜ ᱠᱟᱱᱟ ᱱᱚᱰᱮ? ᱢᱟᱨᱠᱮᱴᱤᱝ ᱫᱚ 3ᱴᱟ ᱠᱷᱚᱱ ᱜᱮ᱾ 3ᱴᱟ ᱠᱷᱚᱱ? 3ᱴᱟ ᱠᱷᱚᱱ 7ᱴᱟ᱾ 7ᱴᱟ ᱫᱷᱟᱹᱵᱤᱡ ᱵᱟᱝ? ᱡᱟᱦᱳ ᱠᱤᱪᱷᱩ ᱟᱫᱚ ᱟᱹᱵᱤᱱ ᱱᱟᱦᱟᱜ ᱵᱷᱤᱭᱩᱣᱟᱨ ᱠᱚ ᱥᱮ ᱫᱚᱨᱥᱚᱠ ᱠᱚ ᱠᱤᱪᱷᱩ ᱵᱤᱱ ᱞᱟᱹᱭᱟᱫ ᱠᱚᱣᱟ᱾ ᱟᱫᱚ ᱟᱹᱵᱤᱱᱟᱜ ᱱᱚᱣᱟ ᱫᱚᱠᱟᱱ ᱧᱩᱛᱩᱢ ᱱᱟᱦᱟᱜ ᱪᱮᱫ ᱵᱤᱱ ᱞᱟᱹᱭ ᱧᱚᱜ ᱟᱠᱚᱣᱟ, ᱚᱱᱟᱜᱮ ᱱᱟᱯᱟᱭ ᱧᱚᱜᱚᱜᱼᱟ᱾ ᱫᱚᱠᱟᱱ, ᱱᱚᱣᱟ ᱫᱚ ᱞᱚᱠᱷᱢᱤ ᱯᱩᱥᱤ ᱫᱚᱠᱟᱱ᱾ ᱦᱮᱸ, ᱦᱮᱸ, ᱦᱮᱸ᱾ ᱟᱫᱚ ᱵᱚᱭᱦᱟ ᱠᱚᱯᱮ ᱧᱮᱞᱮᱫᱼᱟ, ᱡᱟᱦᱳ ᱞᱚᱠᱷᱢᱤ ᱯᱩᱥᱤ ᱪᱷᱚᱠᱚ ᱦᱟᱱᱟ ᱨᱮ ᱛᱟᱦᱮᱱᱟ᱾ ᱟᱫᱚ ᱱᱚᱜᱼᱚ ᱱᱚᱝᱠᱟ ᱯᱮ ᱦᱤᱡᱩᱜ ᱠᱷᱟᱱ ᱫᱚ ᱱᱚᱣᱟ ᱢᱤᱫᱴᱟᱝ ᱟᱵᱚ ᱱᱚᱰᱮ ᱠᱷᱤᱡᱩᱨ ᱫᱟᱨᱮ ᱯᱮ ᱧᱮᱞ ᱧᱟᱢᱮᱫ ᱛᱟᱵᱚᱱᱟ, ᱠᱷᱤᱡᱩᱨ ᱫᱟᱨᱮ ᱵᱩᱴᱟᱹ ᱨᱮᱜᱮ ᱱᱚᱣᱟ ᱫᱚᱠᱟᱱ ᱫᱚ ᱢᱮᱱᱟᱜᱼᱟ᱾ ᱟᱹᱰᱤ ᱴᱷᱤᱠ ᱱᱚᱜᱼᱚ ᱱᱚᱝᱠᱟ ᱡᱚᱛᱚ A to Z ᱢᱮᱱᱟᱜᱼᱟ, ᱡᱟᱦᱟᱸ ᱞᱤᱧ ᱵᱩᱡᱷᱟᱹᱣ ᱧᱟᱢᱮᱫᱼᱟ᱾ ᱡᱩᱫᱤ ᱯᱮ ᱦᱤᱡᱩᱜ ᱠᱷᱟᱱ ᱫᱚ ᱟᱹᱰᱤ ᱥᱚᱥᱛᱟ ᱥᱩᱞᱚᱵᱷ ᱛᱮᱠᱤᱱ ᱟᱹᱠᱷᱨᱤᱧᱮᱜᱼᱟ, ᱟᱨ ᱡᱚᱛᱚᱣᱟᱜ A to Z ᱯᱮ ᱧᱟᱢ ᱫᱟᱲᱮᱭᱟᱜ ᱛᱟᱵᱚᱱᱟ ᱱᱚᱰᱮ᱾ ᱢᱟᱱᱮ ᱪᱩᱲᱤ ᱜᱮᱧᱡᱤ ᱴᱷᱮᱱ ᱠᱷᱚᱱ ᱟᱨᱟᱢᱵᱷᱚ ᱠᱟᱛᱮ ᱥᱟᱹᱲᱤ ᱥᱟᱭᱟ ᱟᱨ ᱚᱱᱟ ᱥᱟᱶᱛᱮ ᱵᱞᱟᱣᱩᱡᱽ ᱴᱷᱮᱱ ᱠᱷᱚᱱ ᱡᱚᱛᱚᱣᱟᱜ ᱧᱟᱢᱚᱜᱼᱟ ᱱᱚᱰᱮ ᱫᱚ᱾ ᱟᱯᱮ ᱠᱚ, ᱤᱭᱟᱹ ᱠᱚ ᱡᱚᱛᱚ, ᱦᱚᱸ᱾ ᱤᱭᱟᱹ ᱠᱚ, ᱥᱩᱭᱮᱴᱟᱨ ᱠᱚ᱾ ᱦᱳᱭ, ᱦᱳᱭ᱾ ᱟᱨ ᱟᱵᱚ ᱤᱭᱟᱹ ᱠᱚ, ᱚᱱᱟ ᱤᱭᱟᱹ ᱠᱚ, ᱥᱴᱚᱞ ᱠᱚ᱾ ᱦᱚᱸ, ᱦᱚᱸ, ᱡᱚᱛᱚᱣᱟᱜ ᱜᱮᱞᱤᱧ ᱧᱮᱞ ᱧᱟᱢᱮᱫ ᱜᱮᱭᱟ, ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱚᱱᱟ ᱥᱟᱶᱛᱮ ᱴᱨᱟᱠ ᱥᱩᱴ ᱠᱚᱯᱮ ᱧᱮᱞ ᱧᱟᱢᱮᱫ ᱜᱮᱭᱟ ᱱᱚᱣᱟ ᱥᱟᱶᱛᱮ᱾ ᱟᱨ ᱯᱮᱱᱴ ᱠᱚ, ᱵᱮᱱᱤᱭᱟᱱ ᱠᱚ᱾ ᱦᱳᱭ, ᱦᱳᱭ, ᱡᱟᱦᱳ᱾ ᱡᱟᱦᱳ, ᱛᱚᱵᱮ ᱜᱚᱢᱠᱮ, ᱟᱹᱰᱤ ᱟᱹᱰᱤ ᱥᱟᱨᱦᱟᱣ, ᱡᱟᱦᱳ ᱟᱹᱵᱤᱱ ᱱᱚᱰᱮ ᱱᱚᱣᱟ ᱞᱚᱠᱷᱢᱤ ᱯᱩᱥᱤ ᱨᱮ ᱦᱟᱴ ᱠᱤᱪᱷᱤ ᱵᱟᱨ ᱯᱮ ᱯᱚᱫ ᱵᱤᱱ ᱞᱟᱹᱭ ᱠᱮᱜᱼᱟ ᱦᱟᱴ ᱵᱤᱥᱚᱭ ᱛᱮ, ᱟᱨ ᱚᱱᱟ ᱥᱟᱶᱛᱮ ᱟᱹᱵᱤᱱᱟᱜ ᱱᱚᱣᱟ ᱡᱟᱦᱟᱸ ᱜᱮ ᱡᱤᱱᱤᱥ ᱢᱮᱱᱟᱜᱼᱟ, ᱚᱱᱟ ᱵᱤᱥᱚᱭ ᱛᱮᱵᱤᱱ ᱞᱟᱹᱭ ᱠᱮᱜᱼᱟ, ᱡᱟᱦᱳ᱾ ᱟᱫᱚ ᱜᱚᱢᱠᱮ ᱠᱚ, ᱟᱫᱚ ᱵᱚᱭᱦᱟ ᱠᱚᱯᱮ ᱧᱮᱞᱮᱫ ᱛᱟᱵᱚᱱᱟ ᱱᱚᱣᱟ, ᱡᱩᱫᱤ ᱚᱠᱚᱭ ᱠᱚᱯᱮ ᱦᱤᱡᱩᱜ ᱠᱷᱟᱱ, ᱱᱚᱰᱮ ᱦᱤᱡᱩᱜ ᱛᱟᱵᱚᱱ ᱯᱮ ᱟᱵᱚ ᱱᱚᱣᱟ ᱫᱚᱠᱟᱱ ᱛᱮ, ᱟᱨ ᱤᱫᱤ ᱛᱟᱵᱚᱱ ᱯᱮ ᱟᱹᱰᱤ ᱩᱥᱟᱹᱨᱟ ᱜᱮ᱾ ᱱᱚᱝᱠᱟ ᱟᱹᱞᱤᱧ ᱴᱷᱮᱱ ᱱᱮᱦᱚᱨ ᱛᱟᱦᱮᱱ ᱠᱟᱱᱟ ᱡᱷᱟᱠᱟᱥ ᱵᱞᱚᱜ ᱯᱟᱦᱴᱟ ᱥᱮᱱ ᱠᱷᱚᱱ᱾ ᱟᱫᱚ ᱡᱟᱹᱥᱛᱤ ᱵᱟᱝ ᱡᱷᱟᱹᱞ ᱠᱟᱛᱮᱫ ᱢᱟ ᱱᱚᱣᱟ ᱡᱷᱟᱠᱟᱥ ᱵᱞᱚᱜ ᱱᱚᱰᱮ ᱜᱮᱵᱚ ᱢᱩᱪᱟᱹᱫᱮᱜᱼᱟ᱾ ᱡᱚᱦᱟᱨ ᱜᱮ᱾